ᱡᱚᱦᱟᱨ ᱜᱮ᱾ ᱛᱮᱦᱮᱧ ᱱᱚᱰᱮ ᱵᱷᱟᱴᱢᱩᱞᱩᱠ ᱛᱤᱞᱠᱟᱹ ᱯᱟᱧᱡᱤ ᱨᱮ ᱡᱟᱦᱟᱸᱭ ᱠᱟᱹᱢᱤᱭᱟᱹ ᱠᱚ ᱠᱩᱨᱩᱢᱩᱴᱩ ᱛᱮ ᱛᱤᱞᱠᱟᱹ ᱡᱟᱱᱟᱢ ᱢᱟᱦᱟ ᱢᱟᱱᱟᱣ ᱦᱩᱭᱩᱜ ᱠᱟᱱᱟ, ᱚᱱᱟ ᱠᱷᱟᱹᱛᱤᱨ ᱛᱮ ᱤᱧ ᱯᱩᱭᱞᱩ ᱨᱮ ᱱᱚᱣᱟ ᱢᱩᱞᱩᱠ ᱨᱤᱱ, ᱱᱚᱣᱟ ᱯᱤᱲ ᱨᱤᱱ ᱵᱚᱸᱜᱟ ᱵᱩᱨᱩ ᱠᱚ ᱥᱟᱶ ᱥᱟᱶᱛᱮ ᱱᱚᱣᱟ ᱯᱤᱲ ᱨᱤᱱ, ᱱᱚᱣᱟ ᱢᱩᱞᱩᱠ ᱨᱤᱱ ᱯᱩᱨᱩᱫᱷᱩᱞ ᱠᱚ ᱡᱟᱦᱟᱸᱭ ᱥᱟᱶᱛᱟ ᱠᱟᱹᱢᱤ ᱨᱮ ᱡᱚᱯᱲᱟᱣ ᱠᱟᱛᱮ ᱵᱚᱸᱜᱟ ᱫᱤᱥᱚᱢ ᱠᱚ ᱛᱟᱲᱟᱢ ᱟᱠᱟᱫ, ᱚᱱᱟ ᱥᱟᱶ ᱥᱟᱶᱛᱮ ᱢᱮᱱᱟᱹᱧ ᱱᱚᱣᱟ ᱢᱩᱞᱩᱠ ᱨᱤᱱ, ᱱᱚᱣᱟ ᱯᱤᱲ ᱨᱤᱱ ᱢᱟᱹᱡᱷᱤ ᱵᱟᱵᱟ ᱠᱚ, ᱢᱟᱹᱡᱷᱤ ᱟᱭᱳ ᱠᱚ, ᱢᱟᱹᱡᱷᱤ ᱵᱟᱵᱟ ᱨᱤᱱ ᱥᱟᱯᱟᱵᱛᱤ ᱠᱚ, ᱢᱟᱹᱡᱷᱤ ᱟᱭᱳ ᱨᱤᱱ ᱥᱟᱯᱟᱵᱛᱤ ᱠᱚ, ᱡᱚᱛᱚ ᱥᱟᱱᱟᱢ ᱠᱚᱜᱮ, ᱚᱱᱟ ᱥᱟᱶ ᱥᱟᱶᱛᱮ ᱢᱟᱹᱱ ᱢᱟᱹᱪᱤ ᱨᱮ, ᱢᱟᱪᱟ ᱪᱮᱛᱟᱱ ᱨᱮ ᱡᱟᱦᱟᱸᱭ ᱠᱚ ᱫᱩᱲᱩᱵ ᱟᱠᱟᱱ, ᱩᱱᱠᱩ ᱡᱚᱛᱚ ᱥᱟᱱᱟᱢ ᱠᱚᱜᱮ ᱢᱤᱫ ᱥᱟᱶᱛᱮ ᱜᱩᱱ ᱢᱟᱱ ᱡᱚᱦᱟᱨ ᱮᱢ ᱠᱟᱛᱮ ᱢᱤᱫ ᱵᱟᱨ ᱠᱟᱛᱷᱟ ᱠᱷᱟᱴᱚ ᱧᱚᱜ ᱢᱚᱪᱟ ᱛᱤᱧ ᱞᱟᱹᱭᱟ, ᱪᱮᱫᱟᱜ ᱥᱮᱛᱟᱜ ᱠᱷᱚᱱᱟᱜ ᱵᱚᱱ ᱫᱩᱲᱩᱵ ᱟᱠᱟᱱᱟ, ᱚᱠᱛᱚ ᱦᱚᱸ ᱟᱹᱰᱤ ᱥᱤᱸᱜᱟᱹᱲ ᱤᱫᱤ ᱜᱚᱫ ᱮᱱᱟ, ᱚᱱᱟ ᱠᱷᱟᱹᱛᱤᱨ ᱛᱮ ᱟᱹᱰᱤ ᱜᱷᱟᱹᱲᱤᱡ ᱫᱚ ᱥᱚᱢᱚᱭ ᱵᱟᱹᱧ ᱦᱟᱛᱟᱣᱟ᱾ ᱢᱮᱱᱫᱚ ᱛᱮᱦᱮᱧ ᱟᱹᱰᱤ ᱦᱚᱲ ᱵᱚᱱ ᱢᱚᱱᱮ ᱡᱚᱝ ᱠᱟᱱᱟ, 274 ᱵᱚᱪᱷᱚᱨ ᱛᱤᱞᱠᱟᱹ ᱢᱟᱹᱡᱷᱤ ᱡᱟᱱᱟᱢ ᱢᱟᱦᱟ ᱢᱟᱱᱟᱣᱮᱫᱼᱟ ᱵᱚᱱ ᱟᱹᱰᱤ ᱨᱟᱹᱥᱠᱟᱹ ᱥᱮᱞᱮᱫ᱾ ᱢᱮᱱᱫᱚ ᱤᱧ ᱫᱩᱧ ᱞᱟᱹᱭᱟ, ᱚᱠᱟ ᱨᱟᱹᱥᱠᱟᱹ ᱨᱮᱱᱟᱜ, ᱚᱱᱟ ᱨᱟᱹᱥᱠᱟᱹ ᱨᱮᱱᱟᱜ ᱨᱟᱥᱟ ᱫᱚ ᱱᱤᱛ ᱦᱚᱸ ᱟᱹᱣᱨᱤ ᱵᱚᱱ ᱪᱮᱯᱮᱡ ᱥᱮᱴᱮᱨᱟ᱾ ᱪᱮᱫᱟᱜ ᱵᱟᱝᱢᱟ ᱩᱱᱤᱭᱟᱜ ᱠᱩᱠᱢᱩ ᱚᱠᱟ ᱦᱤᱞᱳᱜ ᱵᱚᱱ ᱯᱩᱨᱟᱹᱣᱟ, ᱛᱚᱵᱮ ᱠᱟᱛᱮ ᱮᱱᱟ ᱟᱵᱚ ᱨᱟᱹᱥᱠᱟᱹ ᱨᱮᱱᱟᱜ ᱨᱟᱥᱟ ᱫᱚᱵᱚᱱ ᱧᱟᱢᱟ᱾ ᱩᱱᱤ ᱦᱩᱞᱥᱟᱹᱭ ᱞᱮᱫᱟᱭ ᱤᱥᱴ ᱤᱱᱰᱤᱭᱟᱱ ᱠᱳᱢᱯᱟᱱᱤᱨ ᱵᱤᱨᱩᱫᱽ ᱨᱮ 81 ᱠᱷᱚᱱᱟᱜ 85, 84 ᱥᱟᱞ ᱫᱷᱟᱹᱵᱤᱡ᱾ 85 ᱥᱟᱞ ᱨᱮ ᱥᱟᱶᱛᱟ ᱨᱤᱱ ᱡᱟᱦᱟᱸᱭ ᱵᱟᱹᱭᱨᱤ ᱠᱚ, ᱵᱨᱤᱴᱤᱥ ᱥᱚᱨᱠᱟᱨ, ᱩᱱᱠᱩ ᱠᱚ ᱥᱟᱵ ᱠᱟᱛᱮ ᱩᱱᱤ ᱠᱚ ᱥᱟᱵ ᱦᱚᱪᱚ ᱞᱮᱫᱮ ᱛᱮᱠᱚ ᱯᱟᱹᱥᱤ ᱜᱚᱡ ᱦᱚᱪᱚ ᱞᱮᱫᱮᱭᱟ᱾ ᱢᱮᱱᱫᱚ ᱩᱱ ᱡᱚᱦᱚᱜ ᱟᱡ ᱮ ᱞᱟᱹᱭ ᱞᱮᱜᱼᱟ, ᱡᱚᱠᱷᱚᱱ ᱫᱟᱜ ᱨᱮ 24 ᱜᱷᱚᱱᱴᱟ ᱠᱚ ᱩᱱᱩᱢ ᱞᱮᱫᱮᱭᱟ, ᱵᱨᱤᱴᱤᱥ ᱠᱚᱠᱚ ᱞᱟᱹᱭᱮᱜᱼᱟ, "ᱮᱭᱟ, 24 ᱜᱷᱚᱱᱴᱟᱭ ᱩᱱᱩᱢ ᱟᱠᱟᱱᱟ, ᱩᱱᱤ ᱫᱚ ᱜᱚᱡ ᱮᱱᱟ᱾" ᱡᱚᱠᱷᱚᱱ ᱠᱚ ᱧᱮᱞᱮᱭᱟ, ᱵᱟᱧᱪᱟᱣ ᱜᱮᱭᱟᱭ᱾ ᱢᱮᱛᱟᱭ ᱠᱟᱱᱟ ᱠᱚ, "ᱚᱠᱚᱭ ᱥᱟᱞᱟᱜ ᱮᱢ ᱨᱚᱯᱚᱲ ᱠᱟᱱᱟ?" "ᱵᱟᱝᱟ, ᱤᱧ ᱫᱚ ᱤᱧ ᱨᱮᱱ ᱵᱚᱸᱜᱟ ᱵᱩᱨᱩ ᱥᱟᱞᱟᱜ ᱤᱧ ᱨᱚᱯᱚᱲ ᱠᱟᱱᱟ᱾" "ᱴᱷᱤᱠ ᱜᱮᱭᱟ, ᱟᱢ ᱨᱮᱱ ᱵᱚᱸᱜᱟ ᱵᱩᱨᱩ ᱛᱤᱱᱟᱹᱝ ᱠᱚ ᱥᱟᱛᱟ ᱞᱮ ᱧᱮᱞᱮᱫ ᱢᱮᱭᱟ᱾" ᱩᱱ ᱡᱚᱠᱷᱟᱡ ᱢᱤᱫᱴᱟᱝ ᱢᱮᱬᱦᱮᱫ ᱨᱤᱱᱤᱡ ᱵᱚᱫᱟ ᱠᱚ ᱵᱮᱱᱟᱣ ᱞᱮᱫᱮᱭᱟ᱾ ᱩᱱᱤ ᱵᱚᱫᱟ ᱛᱤᱨᱭᱳ ᱛᱮᱠᱚ ᱢᱟᱜ ᱛᱚᱯᱟᱜ ᱦᱚᱪᱚ ᱞᱮᱫᱮᱭᱟ, ᱛᱤᱨᱭᱳ ᱛᱮ ᱢᱟᱜ ᱛᱚᱯᱟᱜ ᱞᱮᱫᱮᱭᱟ ᱮᱵᱚᱝ ᱢᱟᱭᱟᱢ ᱦᱚᱸ ᱡᱚᱨᱚ ᱞᱮᱱᱟ᱾ ᱟᱵᱚ ᱦᱚᱸ ᱚᱱᱠᱟ ᱜᱮ ᱟᱯᱩᱧ ᱮᱸᱜᱟᱧ ᱠᱚ, ᱚᱠᱟ ᱦᱤᱞᱳᱜ ᱚᱲᱟᱜ ᱚᱲᱟᱜ ᱨᱮᱱᱟᱜ ᱫᱩᱠ ᱦᱟᱞᱚᱛ, ᱨᱮᱸᱜᱮᱡ ᱛᱮᱛᱟᱝ ᱡᱷᱚᱛᱚ ᱵᱚᱱ ᱥᱟᱦᱟ ᱫᱟᱲᱮᱭᱟᱜᱼᱟ, ᱛᱚᱵᱮ ᱠᱟᱛᱮ ᱱᱟ ᱛᱤᱞᱠᱟᱹ ᱢᱟᱹᱡᱷᱤᱭᱟᱜ ᱠᱩᱠᱢᱩ ᱯᱩᱨᱟᱹᱜᱼᱟ, ᱛᱚᱵᱮ ᱠᱟᱛᱮ ᱱᱟ ᱨᱟᱹᱥᱠᱟᱹᱧ ᱵᱩᱡᱷᱟᱹᱣᱟ᱾ ᱛᱮᱦᱮᱧ ᱤᱧ ᱡᱷᱟᱲᱜᱨᱟᱢ ᱡᱮᱞᱟ ᱯᱟᱨᱜᱟᱱᱟ ᱟᱹᱰᱤ ᱫᱩᱠ ᱥᱟᱞᱟᱜ ᱤᱧ ᱞᱟᱹᱭᱮᱜᱼᱟ, ᱡᱟᱦᱟᱸ ᱩᱭᱦᱟᱹᱨ ᱠᱟᱛᱮ ᱤᱧ ᱡᱮᱞᱟ ᱯᱟᱨᱜᱟᱱᱟᱧ ᱦᱮᱡ ᱞᱮᱱᱟ, ᱚᱱᱟ ᱠᱩᱠᱢᱩ ᱵᱟᱹᱧ ᱯᱩᱨᱟᱹᱣ ᱫᱟᱲᱮᱭᱟᱜ ᱠᱟᱱᱟ᱾ ᱢᱮᱱᱫᱚ ᱪᱮᱫᱟᱜ? ᱡᱚᱠᱷᱚᱱ ᱜᱮ ᱞᱟᱹᱠᱛᱤ ᱦᱩᱭᱩᱜᱼᱟ, ᱢᱟᱹᱡᱷᱤ ᱵᱟᱵᱟ ᱠᱚ, ᱯᱤᱲ ᱯᱟᱨᱜᱟᱱᱟ ᱵᱟᱵᱟ ᱠᱚ, ᱢᱩᱞᱩᱠ ᱯᱟᱨᱜᱟᱱᱟ ᱵᱟᱵᱟ ᱠᱚ ᱵᱟᱹᱧ ᱧᱟᱢ ᱠᱚᱣᱟ᱾ ᱚᱠᱚᱭ ᱤᱫᱤ ᱠᱟᱛᱮᱧ ᱠᱟᱹᱢᱤᱭᱟ ᱟᱯᱩᱧ? ᱚᱱᱟᱜᱮ ᱫᱩᱠᱤᱧ ᱵᱩᱡᱷᱟᱹᱣᱮᱫᱼᱟ᱾ ᱛᱮᱦᱮᱧ ᱱᱚᱣᱟ ᱢᱟᱪᱟ ᱠᱷᱚᱱᱟᱜ ᱤᱧ ᱱᱮᱦᱚᱨᱤᱧ ᱫᱚᱦᱚᱭᱟ, ᱡᱚᱠᱷᱚᱱ ᱜᱮ ᱡᱮᱞᱟ ᱨᱮ ᱦᱚᱦᱚ ᱦᱩᱭᱩᱜᱼᱟ, ᱫᱚᱢᱮᱞ ᱫᱚᱢᱮᱞ ᱥᱮᱱ ᱠᱟᱛᱮ ᱟᱵᱚᱣᱟᱜ ᱠᱟᱹᱢᱤ ᱵᱚᱱ ᱥᱩᱜᱩᱲᱟ᱾ ᱦᱚᱞᱟ ᱢᱟᱦᱫᱮᱨ ᱜᱮ ᱵᱮᱞᱯᱟᱦᱟᱲᱤ ᱠᱷᱚᱱᱟᱜ ᱠᱤᱪᱷᱩ ᱯᱟᱹᱴᱷᱩᱣᱟᱹ ᱜᱤᱫᱽᱨᱟᱹ ᱠᱚ ᱦᱳᱥᱴᱮᱞ ᱜᱨᱮᱱᱴ ᱵᱟᱠᱚ ᱧᱟᱢᱮᱜᱼᱟ᱾ ᱚᱸᱰᱮᱱᱤᱡ ᱢᱟᱪᱮᱫ BDO ᱴᱷᱮᱱ ᱠᱚ ᱪᱟᱞᱟᱣ ᱞᱮᱱᱛᱮ ᱩᱱᱠᱩᱭ ᱫᱷᱟᱛᱟᱱᱤ ᱠᱮᱫ ᱠᱚᱣᱟ᱾ ᱩᱱᱠᱩ ᱯᱟᱹᱴᱷᱩᱣᱟᱹ ᱜᱤᱫᱽᱨᱟᱹ ᱵᱟᱨ ᱵᱟᱨ ᱦᱚᱦᱚ ᱟᱠᱚ ᱠᱟᱱᱟ, ᱟᱯᱩᱧ ᱩᱱᱠᱩ ᱟᱞᱮ ᱥᱟᱞᱟᱜ ᱵᱟᱠᱚ ᱥᱟᱹᱜᱟᱹᱭᱚᱜ ᱠᱟᱱᱟ᱾ ᱚᱠᱚᱭ ᱤᱫᱤ ᱠᱟᱛᱮᱧ ᱠᱟᱹᱢᱤᱭᱟ, ᱚᱠᱚᱭ ᱞᱟᱹᱜᱤᱫ ᱤᱧ ᱠᱟᱹᱢᱤᱭᱟ? ᱟᱯᱩᱧ ᱫᱩᱠᱤᱧ ᱵᱩᱡᱷᱟᱹᱣᱮᱜᱼᱟ, ᱫᱩᱠᱤᱧ ᱵᱩᱡᱷᱟᱹᱣᱮᱜᱼᱟ᱾ ᱵᱟᱨ ᱵᱟᱨ ᱞᱟᱹᱭ ᱦᱩᱭᱩᱜ ᱠᱟᱱᱟ, ᱚᱠᱟ ᱢᱩᱞᱩᱠ ᱨᱮ ᱥᱮᱪᱮᱫ ᱨᱮᱱᱟᱜ ᱪᱮᱫ ᱪᱮᱫ ᱟᱱᱟᱴ, ᱚᱱᱟ ᱡᱮᱞᱟ ᱛᱷᱚᱠ ᱨᱮᱵᱚᱱ ᱠᱩᱞ ᱢᱟ᱾ ᱢᱮᱱᱠᱷᱟᱱ ᱟᱯᱩᱧ, ᱚᱠᱟ ᱢᱩᱞᱩᱠ ᱦᱚᱸ ᱡᱮᱞᱟ ᱥᱟᱞᱟᱜ ᱴᱷᱤᱠ ᱴᱷᱟᱠ ᱥᱮᱪᱮᱫ ᱤᱫᱤ ᱠᱟᱛᱮ ᱥᱟᱹᱜᱟᱹᱭ ᱵᱟᱠᱚ ᱫᱚᱦᱚ ᱟᱠᱟᱫᱟ᱾ ᱛᱟᱦᱞᱮ ᱛᱮᱦᱮᱧ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱨᱮ ᱪᱮᱫ ᱤᱧ ᱨᱟᱹᱥᱠᱟᱹᱭᱟ ᱤᱧ? ᱩᱱᱤ ᱡᱟᱦᱟᱸ ᱦᱚᱨᱮ ᱮᱢ ᱪᱟᱞ ᱦᱚᱴᱚ ᱞᱮᱭᱟ, ᱚᱱᱟ ᱦᱚᱨ ᱨᱮ ᱤᱧ ᱜᱮ ᱜᱟᱸᱰᱮᱭᱮᱱᱟᱹᱧ᱾ ᱛᱮᱦᱮᱧ ᱫᱩᱠ ᱵᱩᱡᱷᱟᱹᱜᱼᱟ᱾ ᱰᱤᱥᱮᱢᱵᱚᱨ ᱪᱟᱸᱫᱚ ᱠᱷᱚᱱᱟᱜ ᱡᱟᱦᱮᱨ ᱛᱷᱟᱱ ᱤᱫᱤ ᱠᱟᱛᱮ ᱵᱟᱨ ᱵᱟᱨ ᱞᱟᱹᱭ ᱦᱩᱭᱩᱜ ᱠᱟᱱᱟ᱾ ᱚᱠᱟ ᱢᱩᱞᱩᱠ ᱦᱚᱸ ᱡᱟᱦᱮᱨ ᱛᱷᱟᱱ ᱨᱮᱱᱟᱜ ᱨᱮᱠᱚᱨᱰ, ᱢᱟᱱᱮ ᱨᱮᱠᱚᱨᱰᱚᱜ ᱞᱟᱹᱜᱤᱫ ᱠᱟᱜᱚᱡᱽ ᱜᱮ ᱵᱟᱠᱚ ᱵᱷᱮᱡᱟ ᱞᱮᱫᱼᱟ᱾ ᱠᱷᱩᱵ ᱫᱩᱠ ᱜᱮᱧ ᱵᱩᱡᱷᱟᱹᱣᱮᱫᱼᱟ, ᱠᱷᱩᱵ ᱫᱩᱠ ᱜᱮᱧ ᱵᱩᱡᱷᱟᱹᱣᱮᱫᱼᱟ᱾ ᱛᱮᱦᱮᱧ ᱱᱤᱭᱟᱹ ᱜᱮᱧ ᱱᱮᱦᱚᱨᱚᱜᱼᱟ, ᱛᱮᱦᱮᱧ ᱟᱵᱚ ᱡᱟᱦᱟᱸ ᱡᱩᱢᱤᱫ ᱢᱮᱱᱟᱜ ᱵᱚᱱᱟ, ᱢᱟᱹᱡᱷᱤ ᱵᱟᱵᱟ ᱠᱚᱧ ᱱᱮᱦᱚᱨ ᱠᱚᱣᱟ, ᱫᱤᱱᱟᱹᱢ ᱫᱚ ᱵᱟᱝ ᱨᱮᱦᱚᱸ ᱦᱟᱯᱛᱟ ᱨᱮ ᱢᱤᱫ ᱫᱤᱱ ᱟᱢ ᱟᱛᱩ ᱨᱮ ᱟᱢᱟᱜ ᱨᱟᱪᱟ ᱨᱮ ᱫᱩᱲᱩᱵ ᱢᱮ᱾ ᱟᱢᱨᱤᱱ ᱜᱩᱱᱤ ᱜᱚᱨᱤᱵ ᱚᱠᱟ ᱫᱩᱠ ᱛᱮᱠᱚ ᱫᱩᱠ ᱟᱠᱟᱱᱟ, ᱚᱱᱟ ᱫᱩᱠ ᱥᱟᱸᱜᱷᱟᱨ ᱢᱮ᱾ ᱚᱱᱟ ᱥᱟᱶ ᱥᱟᱶᱛᱮ ᱟᱢ ᱱᱚᱰᱮ ᱯᱤᱲ ᱯᱟᱨᱜᱟᱱᱟ ᱵᱟᱵᱟᱧ ᱱᱮᱦᱚᱨᱮᱭᱟ, ᱦᱟᱯᱛᱟ ᱨᱮ ᱵᱟᱝ ᱨᱮᱦᱚᱸ 15 ᱫᱤᱱ ᱨᱮ ᱟᱢ ᱟᱢᱟᱜ ᱯᱤᱲ ᱨᱮ ᱫᱩᱲᱩᱵ ᱠᱟᱛᱮ ᱢᱟᱹᱡᱷᱤ ᱵᱟᱵᱟ ᱠᱚ ᱚᱠᱟ ᱠᱚ ᱫᱩᱠ ᱦᱟᱞᱚᱛ, ᱚᱱᱟ ᱥᱟᱸᱜᱷᱟᱨ ᱢᱮ᱾ ᱚᱱᱟ ᱥᱟᱶ ᱥᱟᱶᱛᱮ ᱢᱩᱞᱩᱠ ᱯᱟᱨᱜᱟᱱᱟ ᱵᱟᱵᱟᱧ ᱱᱮᱦᱚᱨᱮᱭᱟ, ᱟᱢ 15 ᱫᱤᱱ ᱵᱟᱝ ᱨᱮᱦᱚᱸ ᱢᱤᱫ ᱪᱟᱸᱫᱚ ᱨᱮ ᱟᱢᱟᱜ ᱢᱩᱞᱩᱠ ᱨᱮ ᱯᱤᱲ ᱯᱟᱨᱜᱟᱱᱟ ᱟᱛᱮ ᱫᱩᱲᱩᱵ ᱢᱮ᱾ ᱯᱤᱲ ᱯᱟᱨᱜᱟᱱᱟ ᱵᱟᱵᱟ ᱠᱚᱣᱟᱜ ᱪᱮᱫ ᱪᱮᱫ ᱨᱮᱸᱜᱮᱡ ᱛᱮᱛᱟᱝ, ᱪᱮᱫ ᱪᱮᱫ ᱦᱟᱞᱚᱛ ᱢᱮᱱᱟᱜ ᱛᱟᱠᱚᱣᱟ, ᱚᱱᱟ ᱠᱚ ᱥᱟᱸᱜᱷᱟᱨ ᱢᱮ᱾ ᱟᱨ ᱤᱧ ᱱᱮᱦᱚᱨᱚᱜ ᱟᱹᱧ, ᱵᱟᱨ ᱪᱟᱸᱫᱚ ᱨᱮ ᱢᱤᱫ ᱫᱷᱟᱣ ᱡᱮᱞᱟ ᱨᱮᱧ ᱦᱚᱦᱚᱭᱟ, ᱤᱧ ᱨᱤᱱ ᱢᱩᱞᱩᱠ ᱯᱟᱨᱜᱟᱱᱟ ᱵᱟᱵᱟ ᱠᱚ ᱪᱮᱫ ᱪᱮᱫ ᱫᱩᱠ ᱦᱟᱞᱚᱛ ᱨᱮ ᱢᱮᱱᱟᱜ ᱠᱚᱣᱟ, ᱪᱮᱫ ᱪᱮᱫ ᱨᱮᱸᱜᱮᱡ ᱛᱮᱛᱟᱝ ᱨᱮ ᱢᱮᱱᱟᱜ ᱠᱚᱣᱟ, ᱩᱱᱠᱩ ᱤᱧᱤᱧ ᱦᱚᱦᱚ ᱟᱠᱚᱣᱟ, ᱢᱮᱱᱫᱚ ᱚᱸᱰᱮ ᱵᱟᱹᱧ ᱧᱟᱢ ᱠᱚᱣᱟ᱾ ᱚᱠᱚᱭ ᱤᱫᱤ ᱠᱟᱛᱮᱧ ᱠᱟᱹᱢᱤᱭᱟ ᱦᱟᱯᱩᱱ? ᱛᱤᱞᱠᱟᱹ ᱢᱟᱹᱡᱷᱤ ᱦᱚᱸ ᱚᱱᱠᱟ ᱜᱮ ᱠᱟᱹᱢᱤ ᱪᱟᱞᱟᱣ ᱠᱟᱛᱮ ᱦᱟᱯᱲᱟᱢ ᱠᱚᱠᱚ ᱞᱟᱹᱭ ᱛᱟᱦᱮᱸᱫ, ᱚᱲᱟᱜ ᱨᱮ ᱵᱷᱩᱛ ᱵᱚᱸᱜᱟ ᱠᱚ ᱵᱚᱞᱚ ᱞᱮᱱᱠᱷᱟᱱ ᱛᱩᱲᱤ ᱛᱮᱵᱚᱱ ᱪᱷᱟᱲᱟᱣ ᱠᱚᱣᱟ᱾ ᱢᱮᱱᱠᱷᱟᱱ ᱛᱮᱦᱮᱧ ᱥᱟᱶᱛᱟ ᱨᱮ ᱡᱟᱦᱟᱸᱭ ᱛᱩᱲᱤ ᱠᱚ, ᱵᱷᱩᱛ ᱠᱚ ᱢᱮᱱᱟᱜ ᱠᱚᱣᱟ ᱦᱟᱯᱩᱱ, ᱛᱮᱦᱮᱧ ᱩᱱᱠᱩ ᱵᱚᱱ ᱪᱤᱱᱦᱟᱹᱣ ᱠᱚᱢᱟ, ᱩᱱᱠᱩ ᱩᱨᱩᱢ ᱦᱩᱭᱩᱜ ᱛᱟᱵᱚᱣᱟ᱾ ᱥᱟᱶᱛᱟ ᱵᱟᱹᱭᱨᱤ ᱜᱮ ᱛᱮᱦᱮᱧ ᱛᱤᱞᱠᱟᱹ ᱢᱟᱹᱡᱷᱤ ᱠᱚ ᱜᱚᱡ ᱞᱮᱫᱮᱭᱟ, ᱥᱟᱶᱛᱟ ᱵᱟᱹᱭᱨᱤ ᱜᱮ ᱛᱮᱦᱮᱧ ᱯᱟᱨᱜᱟᱱᱟ ᱢᱚᱦᱚᱞ ᱠᱚ ᱪᱟᱵᱟᱭᱟ, ᱥᱟᱶᱛᱟ ᱵᱟᱹᱭᱨᱤ ᱜᱮ ᱛᱮᱦᱮᱧ ᱢᱟᱹᱡᱷᱤ ᱟᱹᱨᱤ ᱠᱚ ᱪᱟᱵᱟᱭᱟ᱾ ᱚᱱᱟ ᱠᱷᱟᱹᱛᱤᱨ ᱛᱮ ᱵᱟᱨ ᱵᱟᱨᱤᱧ ᱱᱮᱦᱚᱨᱚᱜᱼᱟ ᱦᱟᱯᱩᱧ, ᱟᱵᱚ ᱚᱠᱟ ᱠᱟᱛᱷᱟ ᱠᱚᱧ ᱢᱮᱱ ᱠᱮᱫᱟ, ᱦᱚᱭᱛᱚ ᱱᱚᱣᱟ ᱠᱟᱛᱷᱟ ᱫᱚ ᱟᱸᱡᱚᱢ ᱛᱮ ᱵᱟᱹᱲᱤᱡᱚᱜ ᱠᱟᱱᱟ, ᱢᱮᱱᱠᱷᱟᱱ ᱤᱧᱟᱹᱜ ᱠᱟᱹᱢᱤ ᱨᱮᱱᱟᱜ ᱢᱤᱫᱴᱟᱝ ᱥᱩᱵᱤᱫᱷᱟ ᱦᱩᱭᱩᱜ ᱛᱤᱧᱟᱹ᱾ ᱛᱮᱦᱮᱧ ᱥᱮᱪᱮᱫ ᱤᱫᱤ ᱠᱟᱛᱮ ᱡᱟᱦᱟᱸᱭ ᱯᱟᱹᱴᱷᱩᱣᱟᱹ ᱜᱤᱫᱽᱨᱟᱹ ᱠᱚ ᱟᱵᱚ ᱥᱟᱶᱛᱟᱞᱤ ᱢᱤᱰᱤᱭᱟᱢ ᱛᱮ ᱠᱳᱴᱟ ᱨᱮ ᱵᱟᱝ ᱠᱚ ᱵᱷᱚᱨᱛᱤ ᱫᱟᱲᱮᱭᱟᱜ ᱠᱟᱱᱟ, ᱠᱳᱴᱟ ᱨᱮ ᱵᱟᱝ ᱠᱚ ᱵᱚᱞᱚ ᱫᱟᱲᱮᱭᱟᱜ ᱠᱟᱱᱟ, ᱚᱱᱟ ᱞᱟᱹᱜᱤᱫ ᱛᱮᱦᱚᱸ ᱟᱞᱮ ᱴᱷᱮᱱ ᱠᱳᱱᱳ ᱠᱷᱚᱵᱚᱨ ᱵᱟᱹᱱᱩᱜ ᱟᱹᱱᱤᱡ᱾ ᱚᱛᱷᱚᱪᱚ ᱵᱟᱦᱨᱮ ᱨᱮᱞᱮ ᱟᱸᱡᱚᱢᱮᱜᱼᱟ ᱡᱮ ᱵᱟᱝᱟ ᱠᱟᱛᱷᱟᱱ ᱥᱟᱶᱛᱟᱞᱤ ᱢᱤᱰᱤᱭᱟᱢ ᱛᱮ ᱟᱵᱚᱨᱮᱱ ᱢᱟᱹᱭ ᱵᱟᱹᱵᱩ ᱠᱚ ᱠᱳᱴᱟ ᱨᱮ ᱵᱟᱝ ᱠᱚ ᱵᱚᱞᱚᱱ ᱠᱟᱱᱟ᱾ ᱚᱱᱟ ᱛᱮᱜᱮ ᱮᱢᱯᱤ ᱥᱟᱦᱮᱵᱮ ᱞᱟᱹᱭ ᱞᱮᱫ, ᱟᱹᱞᱤᱧ ᱢᱟᱲᱟᱝ ᱨᱤᱱᱤᱡ ᱜᱚᱢᱠᱮ ᱞᱟᱹᱭ ᱠᱮᱜᱼᱟᱭ, ᱟᱵᱚ ᱟᱯᱩᱧ ᱵᱚᱸᱜᱟᱭᱟᱵᱚᱱ, ᱴᱷᱤᱠ ᱡᱟᱦᱮᱨ ᱛᱷᱟᱱ ᱨᱮ ᱥᱮᱱ ᱠᱟᱛᱮ ᱜᱮᱵᱚᱱ ᱵᱚᱸᱜᱟᱭ ᱢᱟ, ᱦᱟᱸᱰᱮ ᱱᱟᱰᱮ ᱟᱞᱚᱵᱚᱱ ᱵᱚᱸᱜᱟᱭ ᱢᱟ᱾ ᱚᱱᱠᱟᱜᱮ ᱟᱵᱚ ᱚᱠᱟ ᱨᱮᱵᱚᱱ ᱞᱟᱹᱭᱟ, ᱴᱷᱤᱠ ᱡᱟᱭᱜᱟ ᱨᱮ ᱥᱮᱱ ᱠᱟᱛᱮ ᱵᱚᱱ ᱞᱟᱹᱭ ᱢᱟ᱾ ᱯᱩᱭᱞᱩ ᱱᱤᱛᱚᱜ ᱥᱟᱶᱛᱟ ᱞᱟᱦᱟ ᱤᱫᱤ ᱦᱩᱭᱩᱜ ᱠᱷᱟᱱ ᱫᱚ, ᱟᱹᱰᱤ ᱟᱹᱰᱤ ᱜᱚᱢᱠᱮ ᱠᱚ ᱞᱟᱹᱭ ᱟᱠᱟᱫ, ᱟᱹᱰᱤ ᱫᱟᱢᱟᱱ ᱠᱟᱛᱷᱟ ᱠᱚ ᱞᱟᱹᱭ ᱟᱠᱟᱫ ᱵᱚᱱᱟ, ᱩᱱ ᱫᱷᱟᱹᱵᱤᱡ ᱫᱚ ᱵᱟᱝ ᱛᱟᱹᱞᱤᱧᱟ᱾ ᱥᱟᱶᱛᱟ ᱞᱟᱦᱟ ᱦᱩᱭᱩᱜ ᱠᱷᱟᱱ ᱫᱚ ᱟᱵᱚ ᱡᱟᱹᱛ ᱞᱮᱠᱟᱛᱮ ᱮᱴᱟᱜ ᱮᱴᱟᱜ ᱡᱟᱹᱛ ᱞᱮᱠᱟ ᱵᱟᱧᱪᱟᱣ ᱦᱩᱭᱩᱜ ᱛᱟᱵᱚᱱ ᱠᱷᱟᱱ ᱥᱮᱪᱮᱫ ᱛᱮᱜᱮ ᱞᱟᱦᱟ ᱦᱩᱭᱩᱜ ᱛᱟᱵᱚᱱᱟ᱾ ᱡᱟᱦᱟᱸ ᱛᱤᱱ ᱩᱰᱤᱡ ᱥᱮᱪᱮᱫ ᱛᱮᱵᱚᱱ ᱞᱟᱦᱟ ᱟᱠᱟᱱᱟ, ᱚᱱᱟ ᱫᱚ ᱞᱟᱦᱟ ᱫᱚ ᱵᱟᱵᱚᱱ ᱢᱮᱛᱟᱜᱼᱟ᱾ ᱚᱱᱟ ᱫᱚ ᱞᱟᱦᱟ ᱫᱚ ᱵᱟᱝ ᱵᱚᱱ ᱢᱮᱛᱟᱜᱼᱟ᱾ ᱛᱮᱦᱮᱧ ᱟᱵᱚ ᱥᱮᱪᱮᱫ ᱛᱮ ᱞᱟᱦᱟ ᱦᱩᱭᱩᱜ ᱛᱟᱵᱚᱱ ᱠᱷᱟᱱ, ᱮᱴᱟᱜ ᱦᱟᱲᱟᱢ ᱦᱚᱯᱚᱱ ᱞᱮᱠᱟ ᱟᱵᱚ ᱦᱚᱸ ᱥᱮᱪᱮᱫ ᱛᱮ ᱞᱟᱦᱟ ᱦᱩᱭᱩᱜ ᱛᱟᱵᱚᱱᱟ᱾ ᱛᱮᱦᱮᱧ ᱫᱩᱠ ᱵᱩᱡᱷᱟᱹᱜ ᱠᱟᱱᱟ, 7 ᱥᱟᱞ ᱨᱮ ᱰᱤᱮᱱᱮᱞ ᱴᱮᱥᱴ ᱨᱮ ᱞᱟᱹᱭ ᱟᱠᱟᱫ, ᱨᱟᱥᱴᱨᱚ ᱥᱚᱝᱜᱷᱚᱭ ᱞᱟᱹᱭ ᱟᱠᱟᱫᱟ, ᱡᱮ ᱱᱚᱣᱟ ᱫᱷᱩᱲᱤ ᱫᱷᱟᱹᱨᱛᱤ ᱨᱤᱱ ᱯᱨᱚᱛᱷᱚᱢ ᱵᱩᱱᱤᱭᱟᱹᱫᱤ ᱦᱚᱲ ᱠᱚ ᱦᱩᱭᱩᱜ ᱠᱟᱱᱟ ᱥᱟᱱᱛᱟᱲ ᱥᱮ ᱟᱹᱫᱤᱵᱟᱹᱥᱤ, ᱩᱱᱠᱩᱣᱟᱜ ᱦᱚᱠ ᱟᱹᱭᱫᱟᱹᱨ ᱮᱢ ᱠᱟᱜ ᱛᱟᱠᱚ ᱢᱮ, ᱢᱮᱱᱠᱷᱟᱱ ᱟᱯᱩᱧ ᱛᱮᱦᱮᱧ ᱵᱚᱱ ᱧᱟᱢ ᱟᱠᱟᱫ? ᱱᱚᱣᱟ ᱠᱩᱠᱞᱤ ᱛᱟᱦᱮᱸ ᱜᱚᱫᱚᱜ ᱠᱟᱱ ᱛᱟᱞᱮᱭᱟ᱾ ᱛᱟᱦᱞᱮ ᱟᱵᱚ ᱡᱩᱫᱤ ᱱᱚᱣᱟ ᱫᱷᱩᱲᱤ ᱫᱷᱟᱹᱨᱛᱤ ᱨᱤᱱ ᱯᱩᱭᱞᱩ ᱢᱟᱹᱱᱢᱤ ᱵᱚᱱ ᱦᱩᱭᱩᱜᱼᱟ, ᱟᱵᱚ ᱜᱩᱛᱤ ᱫᱟᱥᱤ ᱞᱮᱠᱟ ᱮᱴᱟᱜ ᱦᱟᱲᱟᱢ ᱦᱚᱯᱚᱱ ᱴᱷᱮᱱ ᱪᱮᱫᱟᱜ ᱛᱤ ᱟᱛᱟᱝ ᱦᱩᱭᱩᱜ ᱛᱟᱵᱚᱣᱟ? ᱚᱱᱟ ᱨᱮᱱᱟᱜ ᱠᱟᱨᱚᱱ ᱫᱚ ᱱᱤᱭᱟᱹ ᱜᱮ, ᱥᱮᱪᱮᱫ ᱛᱮ ᱟᱹᱰᱤᱜᱟᱱ ᱵᱚᱱ ᱛᱟᱭᱱᱚᱢ ᱜᱮᱭᱟ᱾ ᱡᱟᱦᱟᱸ ᱵᱚᱱ ᱡᱩᱢᱤᱫ ᱟᱠᱟᱱᱟ, ᱚᱱᱟ ᱡᱩᱢᱤᱫ ᱫᱚ ᱪᱮᱫ ᱦᱚᱸ ᱵᱟᱝᱟ, ᱟᱨᱦᱚᱸ ᱡᱩᱢᱤᱫ ᱛᱮᱵᱚᱱ ᱛᱟᱭᱱᱚᱢ ᱜᱮᱭᱟ᱾ ᱛᱮᱦᱮᱧ ᱢᱤᱫᱴᱟᱝ ᱤᱧ ᱞᱟᱹᱭᱟ, ᱛᱮᱦᱮᱧ ᱱᱚᱰᱮ ᱛᱤᱞᱠᱟᱹ ᱢᱟᱹᱡᱷᱤ ᱚᱠᱚᱭ ᱠᱟᱱᱟᱭ, ᱚᱱᱟ ᱵᱟᱲᱟᱭ ᱞᱟᱹᱜᱤᱫ ᱛᱮ ᱱᱚᱣᱟ ᱮᱞᱟᱠᱟ ᱨᱤᱱ ᱦᱚᱲ ᱫᱚ ᱦᱩᱛᱠᱟᱹ ᱡᱚᱜ ᱟᱵᱚ ᱥᱟᱱᱛᱟᱲ ᱵᱚᱭᱦᱟ ᱠᱚᱫᱚ ᱱᱚᱰᱮ ᱫᱚᱠᱚ ᱥᱟᱜᱟᱞ ᱥᱟᱜᱟᱞ ᱠᱚᱜᱼᱟ᱾ ᱪᱮᱫᱟᱜ ᱥᱮ, ᱪᱮᱫᱟᱜ ᱵᱟᱠᱚ ᱥᱮᱜᱮᱞ ᱟᱠᱟᱱᱟ, ᱪᱮᱫᱟᱜ ᱵᱚᱱ ᱥᱮᱴᱮᱨ ᱟᱠᱟᱱᱟ? ᱤᱧᱟᱹᱜ ᱫᱚ ᱢᱚᱱᱮ ᱦᱩᱭᱩᱜ ᱠᱟᱱ ᱛᱤᱧᱟ, ᱮᱴᱟᱜ ᱦᱟᱲᱟᱢ ᱦᱚᱯᱚᱱ ᱠᱚᱣᱟᱜ ᱠᱟᱛᱷᱟ ᱛᱮ ᱡᱟᱹᱥᱛᱤ ᱵᱚᱱ ᱪᱟᱞᱟᱣ᱾ আরে বাবা, ওখানে গিয়ে কি হবে? ওখানে কি পাবি তোরা? ওখানে কি পাবি তোরা? অমুক বাবা যে ওখানে একটা অ্যারেঞ্জমেন্ট করেছে, ওরা, ও কি দিবে তোমাদের? পারগানা পারগানা বলছে, মাঝি মাঝি বলছে, আরে ওটা করে কি লাভ হবে? এসো তো আমাদের সাথে। ᱡᱟ, ᱛᱟᱞᱟ ᱵᱳᱛᱚᱞ ᱯᱟᱹᱣᱨᱟᱹᱭ ᱠᱤᱨᱤᱧ ᱟᱫᱮᱭᱟ᱾ ᱚᱱᱮ ᱚᱱᱠᱟ ᱛᱮᱜᱮ ᱛᱮᱦᱮᱧ ᱪᱮᱞᱮᱱᱚᱜ ᱟᱵᱚᱨᱮᱱ ᱢᱟᱹᱱᱢᱤ ᱵᱚᱱ ᱛᱟᱭᱱᱚᱢ ᱟᱠᱟᱱᱟ᱾ ᱟᱯᱩᱧ, ᱤᱧ ᱫᱚ ᱦᱟᱺᱰᱤ ᱯᱟᱹᱣᱨᱟᱹ ᱫᱚ ᱵᱟᱹᱧ ᱵᱤᱨᱩᱫᱟᱜ ᱠᱟᱱᱟ᱾ ᱦᱟᱺᱰᱤ ᱯᱟᱹᱣᱨᱟᱹ ᱫᱚᱵᱚᱱ ᱧᱩᱭᱟ, ᱵᱚᱸᱜᱟ ᱵᱟᱠᱷᱨᱟ ᱞᱮᱠᱟ ᱛᱮᱵᱚᱱ ᱧᱩᱭᱟ, ᱯᱷᱩᱲᱩᱜ ᱨᱮᱱᱟᱜ ᱪᱟᱨᱮᱡ ᱞᱟᱛᱟᱨ ᱵᱚᱱ ᱧᱩᱭᱟ᱾ ᱦᱟᱺᱰᱤ ᱯᱟᱹᱣᱨᱟᱹ ᱵᱚᱱ ᱧᱩᱭᱟ, ᱟᱵᱚ ᱟᱞᱚᱭ ᱧᱩ ᱵᱚᱱ ᱢᱟ᱾ ᱠᱷᱩᱵ ᱜᱮ ᱫᱩᱠ ᱵᱩᱡᱷᱟᱹᱜ ᱠᱟᱱᱟ᱾ 14 ᱛᱟᱹᱨᱤᱠᱷ ᱰᱤᱟᱭ ᱴᱷᱮᱱ ᱥᱮᱪᱮᱫ ᱤᱫᱤ ᱠᱟᱛᱮ ᱫᱚᱨᱵᱟᱨ ᱦᱩᱭᱩᱜᱼᱟ᱾ ᱛᱮᱦᱮᱧ ᱫᱷᱟᱹᱵᱤᱡ ᱛᱮ ᱚᱠᱟ ᱢᱩᱞᱩᱠ ᱦᱚᱸ ᱢᱤᱫᱴᱟᱝ ᱦᱚᱸ ᱰᱤᱢᱟᱱᱰ ᱞᱤᱥᱴ ᱵᱟᱠᱚ ᱵᱷᱮᱡᱟ ᱞᱮᱫᱟ᱾ ᱟᱯᱩᱧ, ᱡᱮᱞᱟ ᱠᱚᱢᱤᱴᱤ ᱚᱸᱰᱮ ᱪᱮᱫ ᱤᱫᱤ ᱠᱟᱛᱮ ᱠᱚ ᱨᱚᱯᱚᱲᱟ, ᱚᱠᱚᱭ ᱞᱟᱹᱜᱤᱫ ᱠᱚ ᱨᱚᱯᱚᱲᱟ? ᱟᱵᱚᱨᱮᱱ ᱢᱟᱹᱡᱷᱤ ᱵᱟᱵᱟ ᱠᱚ ᱢᱟᱡᱽ ᱠᱟᱱᱟ ᱠᱚ, ᱚᱱᱟ ᱡᱮᱢᱚᱱ ᱟᱹᱰᱤ ᱥᱟᱹᱨᱤᱭᱟ᱾ ᱛᱮᱦᱮᱧ ᱟᱵᱚ ᱢᱟᱹᱡᱷᱤ ᱵᱟᱵᱟ ᱴᱷᱮᱱ ᱵᱚᱱ ᱞᱟᱹᱭ ᱢᱟ ᱡᱮ ᱤᱧᱟᱹᱜ ᱫᱚ ᱱᱚᱣᱟ ᱨᱮᱸᱜᱮᱡ ᱛᱮᱛᱟᱝ ᱛᱤᱧ, ᱱᱚᱣᱟ ᱜᱮ ᱤᱧᱟᱹᱜ ᱫᱚᱨᱠᱟᱨ ᱛᱤᱧ, ᱞᱟᱹᱠᱛᱤ ᱛᱤᱧ᱾ ᱢᱟᱹᱡᱷᱤ ᱵᱟᱵᱟ ᱩᱱᱤ ᱯᱤᱲ ᱯᱟᱨᱜᱟᱱᱟ ᱵᱟᱵᱟ ᱴᱷᱮᱱᱮ ᱞᱟᱹᱭᱟ ᱡᱮ, "ᱯᱤᱲ ᱯᱟᱨᱜᱟᱱᱟ ᱵᱟᱵᱟ, ᱤᱧᱟᱹᱜ ᱟᱹᱛᱩ ᱨᱮ ᱱᱚᱣᱟ ᱛᱤᱧ ᱤᱧᱟᱹᱜ ᱨᱮᱸᱜᱮᱡ ᱨᱟᱵᱟᱝ, ᱱᱚᱣᱟ ᱜᱮ᱾" ᱛᱮᱦᱮᱧ ᱠᱟᱥᱴ ᱥᱟᱨᱴᱤᱯᱷᱤᱠᱮᱴ, ᱠᱟᱥᱴ ᱥᱟᱨᱴᱤᱯᱷᱤᱠᱮᱴ ᱵᱟᱨ ᱵᱟᱨ ᱰᱤᱮᱢ ᱴᱷᱮᱱ ᱰᱮᱯᱩᱴᱮᱥᱚᱱ ᱦᱩᱭᱩᱜ ᱠᱟᱱᱟ, ᱞᱟᱹᱭ ᱦᱩᱭᱩᱜ ᱠᱟᱱᱟ ᱡᱮ ᱟᱢ ᱠᱟᱥᱴ ᱥᱟᱨᱴᱤᱯᱷᱤᱠᱮᱴ ᱮᱢᱟ᱾ ᱛᱮᱦᱮᱧ ᱢᱤᱫᱴᱟᱝ ᱡᱚᱱᱢᱚ ᱥᱟᱨᱴᱤᱯᱷᱤᱠᱮᱴ ᱢᱤᱫᱴᱟᱝ ᱯᱨᱚᱫᱷᱟᱱ ᱮᱢᱚᱜᱼᱟ, ᱡᱚᱱᱢᱚ ᱡᱚᱠᱷᱚᱱ ᱟᱯᱩᱧ ᱩᱱᱤ ᱛᱟᱦᱮᱸ ᱠᱟᱱᱟᱭ? ᱢᱟᱹᱡᱷᱤ ᱵᱟᱵᱟ ᱫᱚ, ᱢᱟᱹᱡᱷᱤ ᱟᱭᱳ ᱫᱚᱠᱚ ᱛᱟᱦᱮᱸ ᱠᱟᱱᱟ᱾ ᱛᱮᱦᱮᱧ ᱟᱵᱚ ᱚᱠᱟ ᱵᱚᱱ ᱞᱟᱹᱭᱟ, ᱯᱨᱚᱫᱷᱟᱱ ᱚᱱᱮ ᱚᱞ ᱠᱮᱜᱼᱟ᱾ ᱛᱮᱦᱮᱧ ᱜᱟᱯᱟ ᱜᱮᱥᱮ ᱦᱚᱥᱯᱤᱴᱟᱞ ᱨᱮᱠᱚ ᱡᱚᱱᱢᱚᱜ ᱠᱟᱱᱟ, ᱴᱷᱤᱠ ᱟᱪᱷᱮ᱾ ᱛᱮᱦᱮᱧ ᱵᱟᱯᱞᱟ ᱥᱟᱨᱴᱤᱯᱷᱤᱠᱮᱴ ᱯᱨᱚᱫᱷᱟᱱ ᱮᱢᱟᱭ, ᱮᱢᱮᱞᱮ ᱮᱢᱟᱭ, ᱮᱢᱯᱤ ᱮᱢᱟᱭ, ᱩᱱᱠᱩ ᱫᱚ ᱟᱯᱩᱧ ᱵᱟᱯᱞᱟ ᱡᱚᱠᱷᱚᱱ ᱠᱚ ᱛᱟᱦᱮᱸ ᱠᱟᱱᱟ? ᱵᱟᱠᱚ ᱛᱟᱦᱮᱸ ᱠᱟᱱᱟ᱾ ᱢᱮᱱᱫᱚ ᱢᱟᱹᱡᱷᱤ ᱫᱚ ᱯᱟᱹᱴᱭᱟᱹ ᱨᱮ ᱫᱩᱲᱩᱵ ᱠᱟᱛᱮ ᱠᱤᱱ ᱮᱯᱮᱢ ᱟᱠᱟᱱᱟ᱾ ᱛᱟᱦᱞᱮ ᱢᱟᱹᱡᱷᱤ ᱥᱟᱨᱴᱤᱯᱷᱤᱠᱮᱴ ᱪᱮᱫᱟᱜ ᱵᱟᱝ ᱵᱷᱮᱞᱤᱰᱚᱜᱼᱟ? ᱚᱱᱟ ᱞᱟᱹᱜᱤᱫ ᱫᱚ ᱚᱠᱚᱭ ᱞᱟᱹᱭᱟ ᱟᱯᱩᱧ? ᱢᱟᱹᱡᱷᱤ ᱜᱮ ᱞᱟᱹᱭ ᱦᱩᱭᱩᱜ ᱛᱟᱭᱟ, ᱯᱟᱨᱜᱟᱱᱟ ᱜᱮ ᱞᱟᱹᱭ ᱦᱩᱭᱩᱜ ᱛᱟᱭᱟ᱾ ᱛᱮᱦᱮᱧ ᱢᱟᱹᱡᱷᱤ ᱫᱚ ᱵᱟᱨᱭᱟ ᱢᱟᱹᱡᱷᱤ ᱯᱟᱹᱴᱭᱟᱹ ᱨᱮ ᱫᱩᱲᱩᱵ ᱠᱟᱛᱮ ᱠᱤᱱ ᱮᱯᱮᱢᱟ, ᱩᱱᱠᱤᱱ ᱜᱮ ᱴᱷᱤᱠ ᱠᱤᱱ ᱵᱟᱲᱟᱭᱟ᱾ ᱚᱱᱟ ᱠᱷᱟᱹᱛᱤᱨ ᱛᱮᱜᱮ ᱰᱤᱮᱢ ᱥᱟᱞᱟᱜ ᱵᱟᱨ ᱵᱟᱨ ᱫᱚᱨᱵᱟᱨ ᱦᱩᱭᱩᱜ ᱠᱟᱱᱟ, ᱟᱵᱚᱭᱤᱡ ᱯᱚᱱᱚᱛ ᱯᱟᱨᱜᱟᱱᱟ ᱥᱟᱞᱟᱜ ᱵᱟᱨ ᱵᱟᱨ ᱫᱚᱨᱵᱟᱨ ᱦᱩᱭᱩᱜ ᱠᱟᱱᱟ ᱡᱮ ᱠᱟᱥᱴ ᱥᱟᱨᱴᱤᱯᱷᱤᱠᱮᱴ ᱨᱮ ᱢᱟᱹᱡᱷᱤᱭᱟᱜ ᱥᱟᱨᱴᱤᱯᱷᱤᱠᱮᱴ ᱞᱟᱹᱜᱩ ᱦᱩᱭᱩᱜ ᱢᱟ᱾ ᱟᱨ ᱤᱧ ᱱᱮᱦᱚᱨᱚᱜᱼᱟ ᱟᱯᱩᱧ, ᱡᱩᱫᱤ ᱡᱟᱦᱟᱸᱭ ᱠᱚ ᱡᱟᱦᱟᱸ ᱟᱹᱛᱩ ᱠᱚᱨᱮ ᱜᱮ ᱯᱷᱤᱯᱛᱷ ᱥᱤᱰᱩᱞ ᱵᱳᱨᱰ ᱵᱟ ᱡᱩᱫᱤ ᱵᱟᱵᱚᱱ ᱵᱤᱫ ᱟᱠᱟᱫ, ᱚᱱᱟ ᱵᱚᱱ ᱵᱤᱫ ᱢᱟ᱾ ᱟᱨ ᱡᱟᱦᱟᱸ ᱟᱹᱛᱩ ᱠᱚᱨᱮ ᱜᱮ ᱡᱩᱫᱤ ᱢᱟᱹᱡᱷᱤ ᱯᱮᱰ ᱟᱨ ᱥᱤᱞ ᱟᱹᱣᱨᱤ ᱵᱚᱱ ᱵᱮᱱᱟᱣᱟ, ᱚᱱᱟ ᱵᱚᱱ ᱵᱮᱱᱟᱣ ᱢᱟ᱾ ᱠᱟᱥᱴ ᱥᱟᱨᱴᱤᱯᱷᱤᱠᱮᱴ ᱨᱮ ᱢᱟᱹᱡᱷᱤ ᱥᱤᱞ ᱞᱟᱜᱟᱣ, ᱢᱟᱹᱡᱷᱤ ᱪᱤᱴᱷᱤ ᱞᱟᱜᱟᱣ ᱟᱨ ᱵᱟᱝ ᱞᱟᱜᱟᱣ, ᱚᱱᱟ ᱯᱷᱚᱨᱢ ᱨᱮ ᱮᱴᱟᱪ ᱵᱚᱱ ᱮᱢ ᱢᱟ᱾ ᱟᱨ ᱱᱚᱣᱟ ᱦᱚᱸ ᱢᱤᱫᱴᱟᱝ ᱠᱟᱛᱷᱟᱧ ᱞᱟᱹᱭᱟ, ᱵᱟᱹᱵᱩ ᱠᱚ ᱢᱟᱹᱭ ᱠᱚ ᱴᱷᱮᱱ ᱱᱤᱭᱟᱹ ᱱᱮᱦᱚᱨ ᱫᱚᱦᱚᱭᱟᱹᱧ, ᱡᱟᱦᱟᱸ ᱨᱮᱯᱮ ᱫᱚᱨᱠᱷᱟᱥᱛᱚ ᱯᱮ ᱚᱞᱟ, ᱪᱤᱠᱤ ᱛᱮ ᱚᱞ ᱯᱮ᱾ ᱛᱟᱨ ᱠᱟᱨᱚᱱ, ᱪᱤᱠᱤ ᱛᱮᱯᱮ ᱚᱞ ᱞᱮᱠᱷᱟᱱ ᱢᱤᱫᱴᱟᱝ ᱫᱳᱵᱷᱟᱥᱤ ᱚᱸᱰᱮ ᱛᱟᱦᱮᱱᱟ᱾ ᱟᱵᱚ ᱞᱮᱠᱟᱱ ᱨᱮᱸᱜᱮᱡ ᱚᱨᱮᱡ ᱢᱟᱹᱭ ᱵᱟᱹᱵᱩ ᱠᱚ ᱚᱸᱰᱮ ᱥᱩᱡᱳᱜᱽ ᱠᱚ ᱧᱟᱢᱟ᱾ ᱢᱤᱫᱴᱟᱝ ᱢᱟᱹᱭ ᱜᱤᱫᱽᱨᱟᱹ, ᱤᱧ ᱡᱚᱠᱷᱚᱱ ᱢᱩᱞᱩᱠ ᱯᱟᱨᱜᱟᱱᱟᱧ ᱛᱟᱦᱮᱸ ᱠᱟᱱᱟ, ᱟᱯᱩᱧ ᱢᱤᱫᱴᱟᱝ ᱩᱫᱟᱦᱚᱨᱚᱱ ᱤᱧ ᱞᱟᱹᱭᱮᱜᱼᱟ᱾ ᱛᱷᱟᱱᱟ ᱨᱮᱞᱮ ᱪᱟᱞᱟᱣ ᱞᱮᱱᱟ᱾ ᱢᱤᱫᱴᱟᱝ ᱫᱚᱨᱵᱟᱨ ᱪᱤᱠᱤᱛᱮ ᱚᱞ ᱛᱟᱦᱮᱸ ᱠᱟᱱᱟ᱾ ᱟᱭᱥᱤ ᱞᱟᱹᱭ ᱞᱮᱭᱟᱭ, "ᱱᱚᱣᱟ ᱤᱧ ᱵᱟᱹᱧ ᱯᱟᱲᱦᱟᱣ ᱫᱟᱲᱮᱭᱟᱜ ᱠᱟᱱᱟ, ᱯᱮ ᱵᱟᱝᱞᱟ ᱛᱮ ᱚᱱᱩᱵᱟᱫᱟᱹᱧ ᱯᱮ᱾" ᱩᱱᱤ ᱢᱟᱹᱭ ᱜᱤᱫᱽᱨᱟᱹᱭ ᱞᱟᱹᱭ ᱞᱮᱭᱟ, "ᱯᱟᱨᱜᱟᱱᱟ ᱵᱟᱵᱟ, ᱵᱟᱝᱞᱟ ᱛᱮ ᱟᱞᱚᱢ ᱚᱱᱩᱵᱟᱫᱟ, ᱪᱤᱠᱤ ᱛᱮᱢ ᱚᱞ ᱟᱠᱟᱫ, ᱪᱤᱠᱤ ᱛᱮᱜᱮ ᱛᱟᱦᱮᱸ ᱦᱚᱪᱚᱣᱟᱱ᱾" ᱛᱟᱨ ᱠᱟᱨᱚᱱ ᱩᱱᱤ ᱢᱟᱹᱭ ᱜᱤᱫᱽᱨᱟᱹ ᱜᱮ ᱞᱟᱹᱭ ᱠᱮᱜᱼᱟᱭ, ᱱᱚᱰᱮ ᱢᱤᱫᱴᱟᱝ ᱟᱵᱚ ᱪᱤᱠᱤ ᱵᱟᱲᱟᱭ ᱢᱟᱹᱭ ᱨᱮᱦᱚᱸ ᱵᱟᱹᱵᱩ ᱨᱮᱦᱚᱸᱭ ᱞᱟᱡ ᱫᱟᱠᱟᱭ ᱦᱩᱭᱩᱜ ᱛᱟᱭᱟ᱾ ᱛᱟᱦᱞᱮ ᱟᱯᱩᱧ, ᱛᱟᱦᱞᱮ ᱠᱷᱟᱱ ᱟᱵᱚ ᱚᱱᱟ ᱛᱮᱜᱮᱧ ᱱᱮᱦᱚᱨᱚᱜᱼᱟ, ᱟᱵᱚ ᱢᱟᱹᱭ ᱵᱟᱹᱵᱩ ᱛᱟᱠᱚ ᱴᱷᱮᱱ ᱱᱤᱭᱟᱹᱜᱤᱧ ᱱᱮᱦᱚᱨᱚᱜᱼᱟ, ᱟᱯᱮ ᱡᱟᱦᱟᱸ ᱨᱮᱜᱮ ᱯᱮ ᱪᱟᱞᱟᱜ, ᱡᱟᱦᱟᱸ ᱨᱮᱜᱮ ᱯᱮ ᱫᱚᱨᱠᱷᱟᱥᱛᱚᱭ, ᱪᱤᱠᱤᱛᱮ ᱚᱞ ᱯᱮ᱾ ᱟᱨ ᱦᱚᱞᱟ ᱢᱟᱦᱫᱮᱨ ᱜᱮ ᱢᱤᱫᱴᱟᱝ ᱫᱩᱠ ᱨᱮᱱᱟᱜ ᱠᱷᱚᱵᱚᱨ, ᱠᱷᱩᱵ ᱜᱮ ᱫᱩᱠ ᱨᱮᱱᱟᱜ ᱠᱷᱚᱵᱚᱨ, ᱡᱟᱦᱟᱸ ᱰᱤᱮᱞᱮᱰ ᱯᱚᱨᱤᱠᱠᱷᱟ ᱦᱩᱭᱱᱟ, ᱡᱟᱦᱟᱸᱭ ᱠᱚ ᱢᱟᱥᱴᱟᱨᱚᱜᱼᱟ ᱠᱚ, ᱩᱱᱠᱩ ᱠᱚ ᱯᱟᱥ ᱞᱮᱠᱷᱟᱱ ᱚᱞᱪᱤᱠᱤ ᱢᱤᱰᱤᱭᱟᱢ ᱨᱮᱱ ᱡᱟᱦᱟᱸᱭ ᱜᱮ ᱯᱟᱹᱴᱷᱩᱣᱟᱹ ᱠᱚᱲᱟ ᱜᱤᱫᱽᱨᱟᱹ, ᱠᱩᱲᱤ ᱜᱤᱫᱽᱨᱟᱹ, ᱩᱱᱠᱩᱣᱟᱜ ᱠᱚᱥᱪᱟᱱ ᱦᱩᱭᱮᱱ ᱛᱟᱠᱚᱣᱟ ᱵᱟᱝᱞᱟᱛᱮ᱾ ᱪᱮᱫ ᱫᱩᱠ ᱨᱮᱱᱟᱜ ᱠᱟᱛᱷᱟ᱾ ᱩᱱᱠᱩ ᱯᱷᱮᱰᱟᱛ ᱠᱷᱚᱱᱟᱜ ᱮ ᱯᱟᱲᱦᱟᱣ ᱮᱱᱟ ᱪᱤᱠᱤᱛᱮ, ᱠᱚᱥᱪᱟᱱ ᱮ ᱮᱢᱟ ᱫᱮᱭᱟ ᱵᱟᱝᱞᱟᱛᱮ, ᱩᱱᱤ ᱪᱮᱫ ᱮ ᱚᱞᱟ ᱟᱯᱩᱧ? ᱚᱱᱟ ᱞᱟᱹᱜᱤᱫ ᱛᱮᱦᱚᱸ ᱯᱨᱚᱛᱤᱵᱟᱫ ᱦᱩᱭ ᱠᱟᱱᱟ᱾ ᱛᱟᱦᱞᱮ ᱚᱱᱟ ᱡᱩᱫᱤ ᱟᱵᱚ ᱡᱚᱛᱚ ᱥᱟᱱᱟᱢ ᱠᱚᱜᱮ ᱢᱤᱫ ᱫᱷᱟᱣ ᱛᱮᱵᱚᱱ ᱞᱟᱹᱲᱦᱟᱹᱭᱟ ᱥᱮᱵᱚᱱ ᱯᱨᱚᱛᱤᱵᱟᱫᱟ, ᱛᱟᱦᱞᱮ ᱠᱤ ᱵᱟᱝ ᱜᱟᱱ ᱠᱚᱜᱼᱟ? ᱛᱟᱦᱞᱮ ᱠᱤ ᱩᱱᱤ ᱵᱟᱝᱞᱟ ᱠᱚᱥᱪᱟᱱᱮ ᱞᱟᱹᱜᱩ ᱠᱮᱭᱟ? ᱟᱵᱟᱨ ᱚᱸᱰᱮ ᱠᱚ ᱞᱟᱹᱭᱮᱜᱼᱟ ᱪᱮᱫ ᱟᱯᱩᱧ, ᱱᱚᱣᱟ ᱠᱚᱥᱪᱟᱱ ᱠᱚᱫᱚ ᱟᱯᱮ ᱵᱚᱭᱦᱟ ᱠᱚᱜᱮ ᱛᱚᱠᱚ ᱵᱮᱱᱟᱣ ᱟᱠᱟᱫᱟ᱾ ᱛᱟᱦᱞᱮ ᱟᱯᱩᱧ, ᱚᱠᱚᱭ ᱥᱮᱫ ᱵᱚᱱ ᱞᱟᱹᱭᱟ, ᱚᱠᱟ ᱥᱮᱫ ᱵᱚᱱ ᱞᱟᱹᱭᱟ? ᱚᱱᱟᱜᱮ ᱫᱩᱠ ᱵᱩᱡᱷᱟᱹᱜ ᱠᱟᱱᱟ᱾ ᱛᱚᱵᱮ ᱟᱹᱰᱤ ᱡᱟᱹᱥᱛᱤ ᱵᱟᱹᱧ ᱞᱟᱹᱭᱟ, ᱞᱟᱹᱭ ᱛᱮᱭᱟᱜ ᱡᱩᱫᱤᱭᱳ ᱛᱟᱦᱮᱸ ᱠᱟᱱ ᱜᱮᱛᱤᱧᱟ, ᱡᱚᱛᱚ ᱠᱷᱚᱱᱟᱜ ᱢᱩᱪᱟᱹᱫ ᱨᱮ ᱢᱤᱫᱴᱟᱝ ᱜᱤᱧ ᱞᱟᱹᱭᱟ᱾ ᱤᱧ ᱜᱚᱲᱚᱢ ᱵᱩᱰᱷᱤ ᱡᱟᱦᱟᱸ ᱠᱟᱛᱷᱟᱭ ᱞᱟᱹᱭ ᱦᱚᱴᱚ ᱟᱹᱫᱤᱧᱟ, ᱚᱱᱟ ᱠᱟᱛᱷᱟ ᱜᱤᱧ ᱞᱟᱹᱭᱟ᱾ ᱟᱹᱰᱤ ᱦᱩᱰᱤᱧ ᱨᱮ ᱵᱟᱹᱜᱤ ᱦᱚᱴᱚ ᱠᱟᱣᱫᱤᱧᱟ ᱠᱚ, ᱤᱧ ᱫᱚ ᱟᱹᱰᱤ ᱜᱟᱱᱤᱧ ᱴᱩᱣᱟᱹᱨ ᱟᱠᱟᱱᱟ, ᱢᱮᱱᱠᱷᱟᱱ ᱛᱮᱦᱮᱧ ᱦᱟᱡᱟᱨ ᱦᱟᱡᱟᱨ ᱟᱭᱳ ᱵᱟᱵᱟᱧ ᱧᱟᱢ ᱟᱠᱟᱫ ᱠᱚᱣᱟ᱾ ᱛᱮᱦᱮᱧ ᱩᱱᱤ ᱞᱟᱹᱭ ᱦᱚᱴᱚ ᱠᱟᱫᱟᱭ, ᱞᱟᱦᱟ ᱫᱚ ᱞᱟᱦᱟᱜ ᱢᱮ, ᱢᱩᱪᱟᱹᱫ ᱦᱟᱹᱵᱤᱡ ᱞᱟᱦᱟᱜ ᱢᱮ᱾ ᱞᱟᱦᱟ ᱡᱚᱠᱷᱟᱱ ᱟᱹᱰᱤᱜᱟᱱ ᱡᱟᱹᱱᱩᱢ ᱡᱷᱟᱹᱱᱴᱤᱢ ᱧᱟᱢᱟ, ᱟᱹᱰᱤᱜᱟᱱ ᱵᱩᱨᱩ ᱠᱷᱟᱲᱟᱢ ᱧᱟᱢᱟ, ᱢᱮᱱᱠᱷᱟᱱ ᱢᱩᱪᱟᱹᱫ ᱨᱮ ᱥᱟᱹᱜᱩᱱᱮᱢ ᱧᱟᱢᱟ, ᱮᱱᱦᱚᱸ ᱞᱟᱦᱟ ᱤᱫᱤᱜ ᱢᱮ᱾ ᱚᱱᱠᱟᱜᱤᱧ ᱞᱟᱹᱭᱟ ᱟᱯᱩᱧ, ᱟᱵᱚ ᱵᱚᱱ ᱞᱟᱦᱟᱜᱼᱟ, ᱢᱤᱫᱚᱜ ᱟᱵᱚᱱ, ᱡᱩᱢᱤᱫᱚᱜ ᱟᱵᱚᱱ, ᱥᱮᱪᱮᱫ ᱛᱮᱵᱚᱱ ᱞᱟᱦᱟᱜᱼᱟ᱾ ᱥᱟᱹᱜᱩᱱ ᱫᱚ ᱢᱤᱫ ᱫᱤᱱ ᱦᱤᱡᱩᱜ ᱜᱮᱭᱟ, ᱢᱤᱫ ᱫᱤᱱ ᱦᱤᱡᱩᱜ ᱜᱮᱭᱟ, ᱢᱤᱫ ᱫᱤᱱ ᱦᱤᱡᱩᱜ ᱜᱮᱭᱟ᱾ ᱛᱤᱞᱠᱟᱹ ᱢᱟᱹᱡᱷᱤᱭᱟᱜ ᱠᱩᱠᱢᱩ ᱥᱟᱹᱨᱤᱜ ᱜᱮᱛᱟᱭᱟ, ᱥᱟᱹᱨᱤᱜ ᱜᱮᱛᱟᱭᱟ, ᱥᱟᱹᱨᱤᱜ ᱜᱮᱛᱟᱭᱟ᱾ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨᱚᱜ ᱜᱮᱭᱟ ᱠᱚ, ᱡᱤᱛᱠᱟᱹᱨᱚᱜ ᱜᱮᱭᱟ ᱠᱚ, ᱡᱤᱛᱠᱟᱹᱨᱚᱜ ᱜᱮᱭᱟ ᱠᱚ᱾ ᱱᱤᱭᱟᱹ ᱠᱟᱛᱷᱟ ᱠᱚ ᱢᱮᱱ ᱠᱟᱛᱮ ᱡᱚᱛᱚ ᱥᱟᱱᱟᱢ ᱠᱚᱜᱮ ᱟᱨ ᱢᱤᱫ ᱫᱷᱟᱣ ᱜᱩᱱᱢᱟᱱ ᱡᱚᱦᱟᱨ ᱮᱢ ᱠᱟᱛᱮ ᱱᱚᱰᱮ ᱜᱤᱧ ᱢᱩᱪᱟᱹᱫ ᱠᱮᱜᱼᱟ ᱤᱧᱟᱹᱜ ᱠᱷᱟᱴᱚ ᱢᱚᱪᱟ ᱞᱟᱹᱭ ᱫᱚ᱾ ᱢᱟ ᱮᱱᱠᱷᱟᱱ ᱡᱚᱛᱚ ᱥᱟᱱᱟᱢ ᱠᱚᱜᱮ ᱡᱚᱦᱟᱨ ᱜᱮ᱾